ᱡᱤᱥᱩ ᱢᱮᱛᱟᱢ ᱠᱷᱟᱱ ᱢᱤᱫ ᱤᱭᱩᱴᱩᱵᱽ ᱪᱮᱱᱮᱞ ᱠᱷᱚᱱ ᱢᱤᱫ ᱵᱚᱭᱦᱟ ᱱᱚᱣᱟ ᱵᱷᱤᱰᱤᱭᱳ ᱪᱮᱛᱟᱱ ᱨᱮ ᱨᱤᱯᱞᱟᱭ ᱠᱟᱫᱟᱭ, ᱯᱮ ᱟᱲᱟᱜ ᱮᱫᱟ ᱯᱮ᱾ ᱢᱮᱱᱠᱷᱟᱱ ᱟᱯᱮ ᱡᱟᱦᱟᱸ ᱯᱮ ᱞᱟᱹᱞᱟᱹᱭ ᱠᱟᱱᱟ ᱡᱮ ᱟᱞᱮ ᱫᱚ ᱤᱥᱟᱹᱭ ᱫᱷᱚᱨᱚᱢ ᱞᱮ ᱟᱯᱱᱟᱨ ᱟᱠᱟᱫᱟ, ᱟᱫᱚ ᱟᱞᱮ ᱫᱚ ᱥᱟᱱᱛᱟᱲ ᱵᱟᱝ ᱠᱟᱱᱟᱞᱮ ᱠᱤ? ᱥᱟᱱᱛᱟᱲ ᱫᱚ ᱵᱟᱝ ᱠᱟᱱᱟ ᱯᱮ᱾ ᱡᱩᱫᱤ ᱤᱥᱟᱹᱭ ᱫᱷᱚᱨᱚᱢ ᱯᱮ ᱟᱯᱱᱟᱨ ᱟᱠᱟᱫᱟ, ᱚᱱᱟ ᱫᱚ ᱥᱟᱱᱛᱟᱲ ᱫᱚ ᱵᱟᱝ ᱠᱟᱱᱟ, ᱠᱟᱨᱚᱱ ᱥᱟᱱᱛᱟᱲ ᱯᱮ ᱞᱟᱹᱞᱟᱹᱭ ᱠᱟᱱᱟ᱾ ᱢᱮᱱᱠᱷᱟᱱ ᱱᱚᱣᱟ ᱴᱩᱠᱩ ᱦᱩᱸᱥ ᱫᱚᱨᱠᱟᱨ ᱠᱟᱱᱟ, ᱡᱟᱦᱟᱸ ᱥᱟᱱᱛᱟᱲᱟᱜ ᱠᱟᱛᱷᱟᱢ ᱞᱟᱹᱭ ᱮᱫᱟ, ᱫᱷᱚᱨᱚᱢ ᱨᱮᱱᱟᱜ ᱟᱹᱱ ᱟᱹᱨᱤ ᱛᱮᱜᱮ ᱟᱢ ᱫᱚ ᱥᱟᱱᱛᱟᱲᱟᱜ ᱩᱯᱨᱩᱢ ᱮᱢ ᱦᱩᱭᱩᱜᱼᱟ᱾ ᱟᱢ ᱥᱟᱱᱛᱟᱲ ᱟᱢᱮᱢ ᱞᱟᱹᱞᱟᱹᱭ ᱠᱟᱱᱟ, ᱟᱨᱴᱤᱠᱮᱞ 25 ᱨᱮ ᱚᱞ ᱦᱮᱱᱟᱜᱼᱟ ᱵᱟᱝᱢᱟ ᱡᱟᱦᱟᱸ ᱫᱷᱚᱨᱚᱢ ᱜᱮ ᱡᱟᱦᱟᱸᱭ ᱢᱟᱱᱟᱣ ᱵᱟᱛᱟᱣ, ᱡᱟᱦᱟᱸᱭ ᱦᱚᱲ ᱡᱟᱦᱟᱸ ᱫᱷᱚᱨᱚᱢ ᱜᱮ ᱡᱩᱫᱤ ᱢᱟᱱᱟᱣ ᱵᱟᱛᱟᱣ ᱫᱟᱲᱮᱭᱟᱜᱼᱟᱭ, ᱛᱟᱦᱚᱞᱮ ᱠᱷᱟᱱ ᱟᱯᱮ ᱡᱟᱦᱟᱸ ᱯᱮ ᱩᱫᱩᱜ ᱟᱠᱟᱫᱮᱭᱟ ᱯᱚᱨᱫᱟ ᱨᱮ, ᱚᱱᱟ ᱵᱟᱝ ᱦᱚᱸᱭ ᱢᱟᱱᱟᱣ ᱵᱟᱛᱟᱣ ᱫᱟᱲᱮᱭᱟᱜᱼᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱨᱤᱯᱞᱮ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱡᱟᱦᱟᱸ ᱨᱤᱯᱞᱮ ᱵᱷᱤᱰᱤᱭᱳ ᱫᱚ ᱦᱩᱭᱩᱜ ᱠᱟᱱᱟ ᱡᱮ ᱠᱤᱪᱷᱩ ᱫᱤᱱ ᱢᱟᱲᱟᱝ ᱨᱮ ᱤᱧ ᱢᱤᱫ ᱵᱷᱤᱰᱤᱭᱳᱧ ᱟᱲᱟᱜ ᱞᱮᱫᱟ, ᱡᱟᱦᱟᱸ ᱫᱚ ᱥᱟᱹᱨᱤ ᱫᱷᱚᱨᱚᱢ ᱯᱟᱦᱴᱟ ᱠᱷᱚᱱᱮ ᱨᱚᱲ ᱞᱮᱫᱟ ᱢᱤᱫ ᱵᱚᱭᱦᱟ ᱜᱮ᱾ ᱚᱱᱟ ᱯᱷᱩᱴᱮᱡᱽ ᱤᱧ ᱠᱟᱵᱷᱟᱨ ᱞᱮᱫᱟ᱾ ᱢᱮᱱᱠᱷᱟᱱ ᱩᱱᱤ ᱥᱟᱹᱨᱤ ᱫᱷᱚᱨᱚᱢᱮ ᱨᱚᱲ ᱞᱮᱫ ᱡᱟᱦᱟᱸᱭ, ᱩᱱᱤᱭᱟᱜ ᱨᱤᱯᱞᱮ ᱵᱷᱤᱰᱤᱭᱳ ᱜᱮ ᱛᱮᱦᱮᱧ ᱟᱨ ᱢᱤᱫ ᱵᱚᱭᱦᱟ ᱟᱡ ᱮ ᱵᱮᱱᱟᱣ ᱠᱟᱫᱟ ᱨᱤᱯᱞᱮ ᱵᱷᱤᱰᱤᱭᱳ ᱧᱩᱛᱩᱢ ᱛᱮ᱾ ᱞᱟᱹᱭ ᱨᱩᱣᱟᱹᱲᱟᱭ ᱠᱟᱱᱟᱭ ᱡᱮ ᱟᱢ ᱚᱠᱟ ᱠᱚ ᱴᱷᱮᱱᱮᱢ ᱵᱷᱩᱞ ᱟᱠᱟᱫᱟ᱾ ᱢᱮᱱᱠᱷᱟᱱ ᱚᱱᱟ ᱵᱷᱤᱰᱤᱭᱳ ᱡᱟᱦᱟᱸ ᱠᱟᱱᱟ, ᱚᱱᱟ ᱵᱷᱤᱰᱤᱭᱳ ᱯᱷᱩᱴᱮᱡᱽ ᱫᱚ ᱤᱧᱟᱹᱜ ᱜᱮ ᱛᱟᱦᱮᱸ ᱠᱟᱱᱟ, ᱥᱮ ᱤᱧ ᱜᱤᱧ ᱟᱲᱟᱜ ᱞᱮᱫᱟ᱾ ᱚᱱᱟ ᱪᱤᱠᱟᱹ ᱜᱮ ᱤᱧ ᱚᱱᱟ ᱛᱮᱦᱮᱧ ᱟᱨᱦᱚᱸ ᱩᱱᱤ ᱡᱟᱦᱟᱸᱭ ᱵᱚᱭᱦᱟ ᱛᱮᱦᱮᱧ ᱨᱤᱯᱞᱮ ᱵᱷᱤᱰᱤᱭᱳ ᱢᱮᱱᱛᱮ ᱡᱟᱦᱟᱸᱭ ᱟᱲᱟᱜ ᱟᱠᱟᱫᱟ, ᱡᱟᱦᱟᱸᱭ ᱫᱚ ᱤᱥᱟᱹᱭ ᱫᱷᱚᱨᱢᱚ, ᱢᱟᱱᱮ ᱠᱷᱨᱤᱥᱴᱟᱱ ᱠᱟᱱᱟᱭ, ᱥᱮ ᱤᱥᱟᱹᱭ ᱫᱷᱚᱨᱢᱚᱭ ᱢᱟᱱᱟᱣᱟ, ᱡᱟᱦᱟᱸ ᱪᱮᱱᱮᱞ ᱠᱟᱱ ᱛᱟᱭᱟ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱱᱚᱣᱟ ᱛᱮᱞᱟ ᱵᱷᱤᱰᱤᱭᱳ ᱦᱮᱡ ᱞᱮᱱᱟ᱾ ᱟᱫᱚ ᱚᱱᱟ ᱠᱷᱟᱹᱛᱤᱨ ᱜᱮ ᱛᱮᱦᱮᱧ ᱤᱧ, ᱡᱮᱦᱮᱛᱩ ᱤᱧ ᱡᱟᱦᱟᱸ ᱵᱷᱤᱰᱤᱭᱳᱧ ᱟᱲᱟᱜ ᱞᱮᱫᱟ, ᱚᱱᱟ ᱪᱮᱛᱟᱱ ᱨᱮ ᱤᱫᱤ ᱠᱟᱛᱮ ᱜᱮ ᱛᱮᱦᱮᱧ ᱱᱩᱭ ᱵᱚᱭᱦᱟ ᱢᱤᱫ ᱨᱤᱯᱞᱮ ᱵᱷᱤᱰᱤᱭᱳ ᱡᱟᱦᱟᱸᱭ ᱩᱰᱩᱠ ᱠᱟᱫᱟ, ᱡᱮ ᱨᱚᱲ ᱟᱠᱟᱫᱟᱭ, ᱚᱱᱟ ᱨᱚᱲ ᱪᱮᱛᱟᱱ ᱨᱮ ᱡᱟᱦᱟᱸ ᱵᱷᱤᱰᱤᱭᱳ ᱛᱮᱭᱟᱨ ᱟᱠᱟᱫᱟᱭ, ᱯᱳᱭᱞᱳ ᱚᱱᱟ ᱨᱚᱲ ᱵᱚᱱ ᱟᱸᱡᱚᱢ ᱞᱮᱜᱮ, ᱤᱱᱟᱹ ᱛᱟᱭᱚᱢ ᱱᱩᱭ ᱵᱚᱭᱦᱟ ᱤᱫᱤ ᱠᱟᱛᱮ ᱟᱵᱚ ᱵᱚᱱ ᱨᱚᱯᱚᱲᱟ, ᱥᱮ ᱱᱩᱭ ᱦᱚᱸ ᱛᱮᱞᱟ ᱵᱚᱱ ᱮᱢᱟᱭᱟ ᱱᱟᱦᱟᱜ᱾ ᱚᱱᱟ ᱢᱟᱲᱟᱝ ᱨᱮ ᱟᱨᱦᱚᱸ ᱪᱤᱠᱟᱹ ᱠᱟᱱᱟ, ᱱᱚᱰᱮ ᱜᱮ ᱢᱤᱫ ᱥᱚᱢᱚᱭ ᱠᱷᱨᱤᱥᱴᱟᱱ ᱦᱚᱲ ᱠᱚ ᱦᱮᱡ ᱞᱮᱱᱟ, ᱫᱤᱥᱟᱹᱭ ᱠᱚ ᱥᱮ ᱵᱟᱝ ᱠᱩᱞᱤ ᱠᱚᱵᱮᱱ ᱢᱟ᱾ ᱱᱚᱰᱮ ᱠᱚ ᱯᱨᱚᱪᱟᱨᱮᱫ ᱛᱟᱦᱮᱸᱫ, ᱱᱚᱰᱮ ᱯᱨᱚᱪᱟᱨ ᱦᱚᱸᱞᱮ ᱯᱨᱚᱪᱟᱨ ᱦᱚᱪᱚ, ᱧᱮᱞ ᱦᱚᱸᱞᱮ ᱧᱮᱞ ᱠᱟᱫᱟ, ᱵᱷᱤᱰᱤᱭᱳ ᱠᱚ ᱩᱫᱩᱜ ᱟᱞᱮ ᱛᱟᱦᱮᱸᱫ᱾ ᱩᱱ ᱥᱚᱢᱚᱭ ᱫᱚ ᱚᱱᱠᱟ ᱫᱩᱲᱩᱵ ᱠᱟᱛᱮ ᱴᱤᱵᱷᱤ ᱠᱚ ᱩᱫᱩᱜ ᱛᱟᱦᱮᱸᱫ, ᱴᱤᱵᱷᱤ᱾ ᱩᱱᱠᱩ ᱫᱚ ᱴᱤᱵᱷᱤ ᱫᱚ ᱵᱟᱝ ᱛᱟᱦᱮᱸ ᱠᱟᱱᱟ, ᱯᱚᱨᱫᱟ ᱛᱟᱦᱮᱸ ᱠᱟᱱᱟ, ᱞᱩᱜᱽᱲᱤ, ᱞᱩᱜᱽᱲᱤ ᱨᱮ ᱦᱚᱲ ᱠᱚ ᱧᱮᱞᱚᱜ ᱠᱟᱱᱟ᱾ ᱚᱱᱟ ᱢᱟ ᱦᱩᱭᱮᱱ ᱜᱮ, ᱛᱟᱦᱞᱮ ᱩᱱᱠᱩᱣᱟᱜ ᱫᱚ ᱡᱩᱫᱤ ᱠᱩᱥᱤ ᱛᱟᱦᱮᱸ ᱠᱟᱱᱟ, ᱛᱟᱦᱞᱮ ᱪᱟᱞᱟᱣ ᱜᱚᱫ ᱠᱟᱱ ᱫᱚ ᱠᱟᱱᱟ ᱥᱮ ᱵᱟᱝ? ᱟᱞᱮ ᱞᱮ ᱧᱮᱞ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱵᱷᱩᱞ ᱰᱟᱦᱟᱨ ᱛᱮᱠᱚ ᱤᱫᱤᱭᱮᱫ ᱵᱚᱱᱟ᱾ ᱱᱚᱜᱼᱚᱱᱟ ᱵᱷᱤᱰᱤᱭᱳ ᱜᱮ, ᱱᱚᱣᱟ ᱡᱟᱦᱟᱸ ᱛᱮᱭᱟᱨ ᱦᱩᱭ ᱞᱮᱱᱟ, ᱱᱚᱣᱟ ᱵᱷᱤᱰᱤᱭᱳ ᱫᱚ ᱤᱧᱤᱧ ᱟᱲᱟᱜ ᱞᱮᱫᱟ᱾ ᱱᱚᱰᱮ ᱠᱟᱹᱴᱤᱡ ᱯᱩᱥᱴᱟᱹᱣ ᱥᱟᱺᱦᱤᱡ ᱵᱩᱡᱷᱟᱹᱣ ᱛᱟᱵᱚᱱ ᱯᱮ, ᱡᱟᱦᱟᱸ ᱵᱷᱤᱰᱤᱭᱳ ᱱᱩᱭ ᱡᱟᱦᱟᱸ ᱵᱚᱭᱦᱟᱭ ᱞᱟᱹᱭ ᱠᱮᱫᱟ, ᱱᱚᱣᱟ ᱵᱷᱤᱰᱤᱭᱳ ᱫᱚ ᱤᱧᱟᱹᱜ ᱪᱮᱱᱮᱞ ᱠᱷᱚᱱ, ᱢᱟᱱᱮ ᱥᱟᱱᱛᱟᱲ ᱫᱤᱥᱚᱢ ᱴᱤᱵᱷᱤ ᱠᱷᱚᱱ ᱟᱲᱟᱜ ᱞᱮᱱᱟ᱾ ᱱᱩᱭ ᱫᱚ ᱥᱟᱹᱨᱤ ᱫᱷᱚᱨᱚᱢ ᱯᱚᱠᱠᱷᱚᱭ ᱨᱚᱲ ᱞᱮᱠᱟᱫᱟ᱾ ᱢᱮᱱᱮᱫ ᱡᱮ ᱟᱞᱮ ᱫᱚ ᱥᱟᱹᱨᱤ ᱫᱷᱚᱨᱚᱢ ᱨᱮᱞᱮ ᱛᱟᱦᱮᱸ ᱦᱮᱱᱟᱜ ᱞᱮᱭᱟ ᱥᱮ ᱛᱟᱦᱮᱸ ᱠᱟᱱᱟ ᱠᱚ ᱞᱮ ᱥᱮᱫᱟᱭ ᱠᱷᱚᱱ ᱜᱮ, ᱢᱮᱱᱠᱷᱟᱱ ᱟᱞᱮ ᱴᱷᱮᱱ ᱤᱥᱟᱹᱭ ᱫᱷᱚᱨᱚᱢ ᱯᱨᱚᱪᱟᱨ ᱠᱚ ᱦᱮᱡ ᱞᱮᱱᱟ᱾ ᱟᱨ ᱚᱱᱟ ᱤᱥᱟᱹᱭ ᱫᱷᱚᱨᱚᱢ ᱚᱠᱟ ᱞᱮᱠᱟ ᱠᱟᱛᱮ ᱠᱚ ᱯᱨᱚᱪᱟᱨᱮᱫ ᱛᱟᱦᱮᱸᱫ ᱟᱞᱮ ᱴᱷᱮᱱ ᱥᱮ ᱟᱞᱮ ᱟᱛᱳ ᱨᱮ, ᱴᱤᱵᱷᱤ ᱛᱟᱞᱟᱨᱮ ᱥᱮ ᱯᱚᱨᱫᱟ ᱛᱟᱞᱟ ᱛᱮᱠᱚ ᱩᱫᱩᱜ ᱟᱞᱮ ᱠᱟᱱ ᱛᱟᱦᱮᱸᱫᱼᱟ, ᱚᱱᱟᱜᱮ ᱟᱡ ᱚᱸᱰᱮ ᱥᱟᱵ ᱨᱟᱠᱟᱵ ᱠᱟᱫᱟ᱾ ᱢᱮᱱᱠᱷᱟᱱ ᱱᱚᱣᱟ ᱤᱫᱤ ᱠᱟᱛᱮ ᱜᱮ ᱡᱤᱥᱩ ᱢᱮᱛᱟᱢ ᱠᱷᱟᱱ ᱢᱤᱫ ᱤᱭᱩᱴᱩᱵᱽ ᱪᱮᱱᱮᱞ ᱠᱷᱚᱱ ᱢᱤᱫ ᱵᱚᱭᱦᱟ ᱱᱚᱣᱟ ᱵᱷᱤᱰᱤᱭᱳ ᱪᱮᱛᱟᱱ ᱨᱮ ᱨᱤᱯᱞᱟᱭ ᱠᱟᱫᱟᱭ᱾ ᱢᱮᱱᱠᱷᱟᱱ ᱱᱩᱭ ᱡᱟᱦᱟᱸ ᱡᱟᱦᱟᱸ ᱠᱟᱛᱷᱟ ᱠᱚ ᱨᱚᱲ ᱟᱠᱟᱫᱟ, ᱛᱤᱱᱟᱹᱜ ᱚᱡᱩᱠᱛᱤ ᱠᱟᱱᱟ, ᱚᱠᱟ ᱠᱚᱴᱷᱮᱱ ᱵᱷᱩᱞ ᱠᱟᱱᱟ, ᱚᱱᱟ ᱢᱤᱢᱤᱫᱴᱟᱝ ᱛᱮ ᱟᱵᱚ ᱯᱚᱭᱮᱱᱴ ᱴᱩ ᱯᱚᱭᱮᱱᱴ ᱵᱚᱱ ᱥᱟᱵᱟ ᱟᱨ ᱛᱮᱞᱟ ᱵᱚᱱ ᱮᱢᱟᱭᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱪᱮᱫ ᱟᱞᱮ ᱫᱚ ᱵᱚᱞᱮ ᱤᱥᱟᱹᱭ ᱫᱷᱚᱨᱚᱢ ᱞᱮ ᱟᱯᱱᱟᱨ ᱠᱮᱫ ᱛᱮ ᱪᱮᱫ ᱵᱚᱞᱮ ᱥᱟᱱᱛᱟᱞ ᱠᱷᱚᱱ ᱦᱚᱸᱞᱮ ᱟᱞᱟᱜᱽ ᱱᱟ? ᱟᱨ ᱮᱴᱟᱜ ᱥᱚᱢᱟᱡᱽ ᱨᱮᱠᱚ ᱡᱟᱶᱟᱭᱚᱜ ᱠᱟᱱ ᱟᱨ ᱮᱴᱟᱜ ᱫᱷᱚᱨᱚᱢ ᱠᱚ ᱟᱯᱱᱟᱨᱮᱫ ᱠᱟᱱ, ᱩᱱᱠᱩ ᱫᱚᱠᱚ ᱴᱷᱤᱠ ᱜᱮᱭᱟ ᱦᱟᱸᱜ ᱟᱯᱮᱭᱟᱜ ᱢᱮᱫ ᱥᱟᱢᱱᱟ ᱨᱮ? ᱱᱚᱰᱮ ᱱᱩᱭ ᱡᱟᱦᱟᱸ ᱵᱚᱭᱦᱟ ᱞᱟᱹᱭ ᱥᱟᱱᱟᱭᱮ ᱠᱟᱱᱟ ᱡᱮ ᱟᱞᱮ ᱡᱟᱦᱟᱸ ᱤᱥᱟᱹᱭ ᱫᱷᱚᱨᱚᱢ ᱞᱮ ᱟᱯᱱᱟᱨ ᱮᱫᱟ, ᱱᱚᱣᱟ ᱠᱤ ᱵᱟᱹᱲᱤᱡᱚᱜ ᱠᱟᱱᱟ? ᱥᱮ ᱡᱟᱦᱟᱸᱭ ᱞᱟᱹᱭ ᱥᱟᱱᱟᱭᱮ ᱠᱟᱱᱟ ᱡᱮ ᱮᱴᱟᱜ ᱫᱷᱚᱨᱚᱢ ᱦᱚᱲ ᱡᱟᱦᱟᱸᱭ ᱠᱚ ᱟᱯᱱᱟᱨ ᱮᱫᱟ, ᱩᱱᱠᱩ ᱫᱚ ᱱᱟᱯᱟᱭ ᱠᱟᱱᱟ ᱠᱚ? ᱢᱮᱱᱠᱷᱟᱱ ᱤᱧ ᱱᱚᱰᱮ ᱛᱮᱞᱟᱧ ᱮᱢᱟ, ᱱᱚᱣᱟ ᱵᱷᱤᱰᱤᱭᱳ ᱨᱮ ᱟᱡ ᱡᱟᱦᱟᱸ ᱞᱟᱹᱭ ᱥᱟᱱᱟᱭᱮ ᱠᱟᱱᱟ ᱡᱮ ᱮᱴᱟᱜ ᱮᱴᱟᱜ ᱫᱷᱚᱨᱚᱢ ᱨᱮᱠᱚ ᱡᱟᱶᱟᱭᱚᱜ ᱠᱟᱱᱟ, ᱮᱴᱟᱜ ᱮᱴᱟᱜ ᱫᱷᱚᱨᱚᱢ ᱨᱮᱠᱚ ᱪᱟᱞᱟᱜ ᱠᱟᱱᱟ, ᱥᱮ ᱮᱴᱟᱜ ᱮᱴᱟᱜ ᱫᱷᱚᱨᱚᱢ ᱡᱟᱦᱟᱸᱭ ᱠᱚᱠᱚ ᱟᱯᱱᱟᱨ ᱮᱫᱟ, ᱱᱚᱣᱟ ᱫᱚ ᱟᱯᱮᱭᱟᱜ ᱴᱷᱤᱠ ᱜᱮ ᱛᱟᱯᱮᱭᱟ᱾ ᱢᱮᱱᱠᱷᱟᱱ ᱱᱚᱰᱮ ᱱᱩᱭ ᱵᱚᱭᱦᱟ ᱦᱚᱭᱛᱳ ᱵᱟᱭ ᱵᱟᱰᱟᱭᱟ, ᱡᱟᱦᱟᱸ ᱥᱟᱱᱛᱟᱲ ᱦᱚᱲ, ᱥᱟᱱᱛᱟᱲ ᱦᱚᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱱᱚᱣᱟ ᱫᱚ ᱟᱹᱰᱤ ᱟᱢᱫᱟ ᱱᱚᱣᱟ ᱨᱮ ᱡᱩᱠᱛᱤ ᱢᱮᱱᱟᱜᱼᱟ᱾ ᱟᱨ ᱟᱯᱮ ᱛᱮᱦᱮᱧ ᱡᱩᱫᱤ ᱱᱚᱣᱟ ᱛᱮ ᱰᱤᱵᱮᱴ ᱯᱮ ᱦᱤᱡᱩᱜᱼᱟ, ᱛᱟᱦᱚᱞᱮ ᱠᱷᱟᱱ ᱟᱞᱮ ᱡᱩᱠᱛᱤ ᱦᱚᱸᱞᱮ ᱮᱢ ᱫᱟᱲᱮᱭᱟᱜᱼᱟ ᱟᱨ ᱰᱤᱵᱮᱴ ᱦᱚᱸᱞᱮ ᱦᱤᱡᱩᱜᱼᱟ᱾ ᱱᱚᱣᱟ ᱫᱚ ᱫᱤᱱᱟᱹᱢ ᱜᱮ ᱞᱟᱹᱭ ᱦᱩᱭᱩᱜ ᱠᱟᱱᱟ ᱡᱮ ᱰᱤᱵᱮᱴ ᱨᱮᱦᱚᱸ ᱟᱞᱮ ᱫᱚᱞᱮ ᱪᱟᱞᱟᱜᱼᱟ, ᱢᱮᱱᱠᱷᱟᱱ ᱟᱯᱮ ᱜᱮ ᱵᱟᱯᱮ ᱦᱤᱡᱩᱜ ᱠᱟᱱᱟ᱾ ᱟᱯᱮ ᱵᱷᱤᱰᱤᱭᱳ ᱯᱮ ᱵᱮᱱᱟᱣ ᱮᱫᱟ ᱟᱨ ᱱᱚᱜᱼᱚ ᱱᱚᱝᱠᱟᱱ ᱵᱷᱤᱰᱤᱭᱳ ᱠᱚ ᱵᱮᱱᱟᱣᱮᱫ ᱛᱮᱯᱮ ᱟᱲᱟᱜ ᱮᱫᱟ ᱯᱮ᱾ ᱢᱮᱱᱠᱷᱟᱱ ᱟᱯᱮ ᱡᱟᱦᱟᱸ ᱯᱮ ᱞᱟᱹᱞᱟᱹᱭ ᱠᱟᱱᱟ ᱡᱮ ᱟᱞᱮ ᱫᱚ ᱤᱥᱟᱹᱭ ᱫᱷᱚᱨᱚᱢ ᱞᱮ ᱟᱯᱱᱟᱨ ᱟᱠᱟᱫᱟ, ᱟᱫᱚ ᱟᱞᱮ ᱫᱚ ᱥᱟᱱᱛᱟᱲ ᱵᱟᱝ ᱠᱟᱱᱟᱞᱮ ᱠᱤ? ᱥᱟᱱᱛᱟᱲ ᱥᱮ ᱥᱟᱱᱛᱟᱲᱟᱜ ᱟᱹᱨᱤ ᱵᱟᱞᱮ ᱢᱟᱱᱟᱣ ᱮᱫᱟ? ᱟᱫᱚ ᱵᱚᱭᱦᱟ, ᱤᱧᱤᱧ ᱞᱟᱹᱭ ᱵᱩᱡᱷᱟᱹᱣ ᱟᱢ ᱜᱮ, ᱟᱢ ᱫᱚ ᱡᱟᱹᱱᱤᱡ ᱵᱟᱢ ᱵᱟᱰᱟᱭᱟ ᱡᱮ ᱤᱥᱟᱹᱭ ᱫᱷᱚᱨᱚᱢ ᱟᱯᱱᱟᱨ ᱟᱠᱟᱫ ᱫᱟᱢ, ᱢᱟᱱᱮᱢ ᱟᱯᱱᱟᱨ ᱟᱠᱟᱫ ᱫᱚ, ᱛᱟᱨ ᱢᱟᱱᱮ ᱟᱢᱟᱜ ᱫᱚ ᱤᱥᱟᱹᱭ ᱫᱷᱚᱨᱚᱢ ᱫᱚ ᱵᱟᱝ ᱛᱟᱦᱮᱸ ᱠᱟᱱ ᱛᱟᱢᱟ ᱞᱟᱦᱟ ᱛᱮᱫᱚ᱾ ᱟᱢ ᱡᱟᱦᱟᱸ ᱡᱟᱭᱜᱟ ᱨᱮᱢ ᱛᱟᱦᱮᱸ ᱞᱮᱱᱟ, ᱟᱢ ᱱᱚᱣᱟ ᱡᱩᱫᱤᱢ ᱞᱟᱹᱭᱚᱜ ᱠᱟᱱᱟ ᱥᱟᱱᱛᱟᱲ ᱠᱟᱹᱱᱟᱹᱧ, ᱛᱟᱦᱚᱞᱮ ᱥᱟᱱᱛᱟᱲᱟᱜ ᱫᱚ ᱢᱤᱫᱴᱟᱝ ᱱᱤᱡᱚᱥᱥᱚ, ᱱᱤᱨᱫᱤᱥᱴᱚ ᱢᱤᱫᱴᱟᱝ ᱟᱡᱟᱜ ᱫᱷᱚᱨᱚᱢ ᱢᱮᱱᱟᱜᱼᱟ, ᱟᱹᱱ ᱟᱹᱨᱤ ᱢᱮᱱᱟᱜᱼᱟ, ᱠᱟᱞᱪᱟᱨ ᱢᱮᱱᱟᱜᱼᱟ, ᱟᱡᱟᱜ ᱡᱷᱚᱛᱚ ᱠᱤᱪᱷᱩ ᱜᱮ ᱟᱡᱟᱜ ᱟᱞᱟᱜᱽ ᱢᱤᱫᱴᱟᱝ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱵᱮᱲᱦᱟᱭ ᱛᱮ ᱩᱱᱤᱭᱟᱜ ᱞᱟᱠᱪᱟᱨ, ᱠᱟᱞᱪᱟᱨ ᱥᱟᱵ ᱫᱚᱦᱚ ᱢᱮᱱᱟᱜᱼᱟ᱾ ᱢᱮᱱᱠᱷᱟᱱ ᱟᱯᱮ ᱡᱟᱦᱟᱸ ᱯᱮ ᱞᱟᱹᱞᱟᱹᱭ ᱠᱟᱱᱟ ᱡᱮ ᱟᱞᱮ ᱫᱚ ᱥᱟᱱᱛᱟᱲ ᱠᱟᱱᱟᱞᱮ, ᱚᱠᱟ ᱴᱷᱮᱱ ᱵᱟᱞᱮ ᱥᱟᱱᱛᱟᱲ ᱠᱟᱱᱟ, ᱟᱞᱮ ᱫᱚ ᱫᱷᱚᱨᱚᱢ ᱜᱮᱛᱚᱞᱮ ᱵᱚᱫᱚᱞ ᱟᱠᱟᱫᱟ ᱥᱮ ᱫᱷᱚᱨᱚᱢ ᱜᱮᱛᱚᱞᱮ ᱟᱯᱱᱟᱨ ᱟᱠᱟᱫᱟ ᱮᱴᱟᱜᱟᱜ᱾ ᱢᱮᱱᱠᱷᱟᱱ ᱱᱚᱰᱮ ᱟᱢ ᱵᱟᱲᱟᱭ ᱫᱚᱨᱠᱟᱨ ᱠᱟᱱ ᱛᱟᱢᱟ ᱵᱚᱭᱦᱟ, ᱛᱮᱦᱮᱧ ᱩᱱᱟᱹᱜ ᱢᱟᱨᱟᱝ ᱯᱮ ᱪᱚᱨᱪᱟᱭᱮᱫᱟ, ᱩᱱᱟᱹᱜ ᱢᱟᱨᱟᱝ ᱡᱤᱱᱤᱥ ᱡᱟᱦᱟᱸ ᱫᱚ ᱫᱷᱚᱨᱚᱢ ᱨᱮᱱᱟᱜ ᱠᱟᱛᱷᱟ ᱯᱮ ᱞᱟᱹᱭ ᱠᱟᱱᱟ, ᱢᱮᱱᱠᱷᱟᱱ ᱱᱚᱣᱟ ᱴᱩᱠᱩ ᱦᱩᱸᱥ ᱫᱚᱨᱠᱟᱨ ᱠᱟᱱᱟ ᱡᱮ ᱡᱟᱦᱟᱸ ᱫᱷᱚᱨᱚᱢ ᱫᱚ ᱡᱟᱦᱟᱸ ᱥᱟᱱᱛᱟᱲᱟᱜ ᱠᱟᱛᱷᱟᱢ ᱞᱟᱹᱭᱫᱟ, ᱚᱱᱟ ᱫᱚ ᱚᱱᱟ ᱫᱷᱚᱨᱚᱢ ᱨᱮᱱᱟᱜ ᱟᱹᱱ ᱟᱹᱨᱤ ᱛᱮᱜᱮ ᱟᱢ ᱫᱚ ᱥᱟᱱᱛᱟᱲ ᱩᱯᱨᱩᱢᱮᱢ ᱦᱩᱭᱩᱜᱼᱟ᱾ ᱟᱢ ᱥᱟᱱᱛᱟᱲ ᱡᱟᱦᱟᱸ ᱡᱳᱨ ᱛᱮ, ᱡᱟᱦᱟᱸ ᱫᱟᱲᱮ ᱛᱮ ᱟᱢ ᱥᱟᱱᱛᱟᱲᱮᱢ ᱞᱟᱹᱭᱩᱜ ᱠᱟᱱᱟ, ᱚᱱᱟ ᱥᱟᱱᱛᱟᱲ ᱫᱚ ᱟᱢᱟᱜ ᱟᱹᱱ ᱟᱹᱨᱤ ᱛᱮ, ᱟᱢᱟᱜ ᱫᱷᱚᱨᱚᱢ ᱛᱮ, ᱟᱢᱟᱜ ᱞᱟᱠᱪᱟᱨ ᱛᱮ, ᱟᱢᱟᱜ ᱨᱚᱲ ᱛᱮ, ᱟᱢᱟᱜ ᱠᱟᱞᱪᱟᱨ ᱛᱮ, ᱱᱚᱣᱟ ᱛᱮᱜᱮ ᱟᱢᱟᱜ ᱚᱱᱟ ᱥᱟᱱᱛᱟᱲᱚᱛᱛᱚ ᱥᱮ ᱥᱟᱱᱛᱟᱲ ᱫᱚ ᱥᱟᱵ ᱫᱚᱦᱚᱭᱟ᱾ ᱢᱮᱱᱠᱷᱟᱱ ᱱᱚᱣᱟ ᱴᱩᱠᱩ ᱦᱚᱸ ᱵᱟᱯᱮ ᱵᱩᱡᱽ ᱫᱟᱲᱮ ᱠᱟᱫᱟ ᱟᱯᱮ ᱫᱚ᱾ ᱟᱨ ᱵᱟᱯᱮ ᱵᱩᱡᱽ ᱟᱠᱟᱫ ᱠᱷᱟᱹᱛᱤᱨ ᱜᱮ ᱛᱮᱦᱮᱧ ᱮᱴᱟᱜ ᱫᱷᱚᱨᱚᱢ ᱨᱮ ᱯᱮ ᱟᱯᱱᱟᱨ ᱟᱠᱟᱱᱟ᱾ ᱟᱨ ᱱᱚᱣᱟ ᱦᱚᱸᱢ ᱥᱤᱠᱟᱹᱨ ᱠᱟᱱᱟ ᱡᱮ ᱟᱞᱮ ᱫᱚ ᱮᱴᱟᱜ ᱫᱷᱚᱨᱚᱢ ᱞᱮ, ᱡᱮ ᱤᱥᱟᱹᱭ ᱫᱷᱚᱨᱚᱢ ᱞᱮ ᱟᱯᱱᱟᱨ ᱟᱠᱟᱫ ᱛᱮᱫᱚ ᱥᱟᱱᱛᱟᱲ ᱫᱚ ᱵᱟᱝ ᱠᱟᱱᱟᱞᱮ᱾ ᱥᱟᱱᱛᱟᱲ ᱫᱚ ᱵᱟᱝ ᱠᱟᱱᱟ ᱯᱮ᱾ ᱡᱩᱫᱤ ᱤᱥᱟᱹᱭ ᱫᱷᱚᱨᱚᱢ ᱯᱮ ᱟᱯᱱᱟᱨ ᱟᱠᱟᱫᱟ, ᱚᱱᱟ ᱫᱚ ᱥᱟᱱᱛᱟᱲ ᱫᱚ ᱵᱟᱝ ᱠᱟᱱᱟ, ᱠᱟᱨᱚᱱ ᱥᱟᱱᱛᱟᱲᱟᱜ ᱫᱚ ᱤᱥᱟᱹᱭ ᱫᱷᱚᱨᱚᱢ ᱵᱟᱝ ᱠᱟᱱᱟ᱾ ᱥᱟᱱᱛᱟᱲᱟᱜ ᱫᱚ ᱥᱟᱹᱨᱤ ᱫᱷᱚᱨᱚᱢ᱾ ᱤᱥᱟᱹᱭ ᱫᱷᱚᱨᱚᱢ ᱪᱮᱫᱟᱜ? ᱥᱟᱱᱛᱟᱲᱟᱜ ᱫᱚ ᱮᱴᱟᱜ ᱫᱷᱚᱨᱚᱢ ᱜᱮ ᱵᱟᱝ ᱠᱟᱱᱟ, ᱪᱮᱫ ᱦᱚᱸ ᱵᱟᱝ᱾ ᱥᱟᱹᱨᱤ ᱫᱷᱚᱨᱚᱢ ᱵᱮᱜᱚᱨ ᱮᱴᱟᱜ ᱫᱷᱚᱨᱚᱢ ᱫᱚ ᱥᱟᱱᱛᱟᱲᱟᱜ ᱵᱟᱝ ᱠᱟᱱᱟ᱾ ᱟᱨ ᱱᱚᱣᱟ ᱨᱮᱱᱟᱜ ᱯᱨᱩᱯᱷ ᱟᱞᱮ ᱞᱮ ᱮᱢ ᱟᱠᱟᱫᱟ᱾ ᱟᱨ ᱡᱟᱦᱟᱸᱭ ᱡᱩᱫᱤ ᱱᱚᱣᱟ ᱨᱮᱱᱟᱜ ᱯᱨᱩᱯᱷ ᱦᱟᱛᱟᱣ ᱥᱟᱱᱟ ᱯᱮᱭᱟ, ᱟᱯᱮ ᱰᱤᱵᱮᱴ ᱨᱮ ᱦᱤᱡᱩᱜ ᱯᱮ, ᱟᱞᱮ ᱚᱱᱞᱟᱭᱤᱱ ᱰᱤᱵᱮᱴ ᱨᱮᱞᱮ ᱛᱟᱦᱮᱱᱟ ᱟᱨ ᱵᱚᱱ ᱨᱚᱯᱚᱲᱟ᱾ ᱢᱮᱱᱠᱷᱟᱱ ᱱᱚᱜᱼᱚᱭ ᱟᱢ ᱡᱟᱦᱟᱸᱢ ᱞᱟᱹᱞᱟᱹᱭ ᱠᱟᱱᱟ, ᱱᱚᱣᱟ ᱡᱮ ᱟᱢᱮᱢ ᱵᱷᱩᱞᱮᱢ ᱞᱟᱹᱞᱟᱹᱭ ᱠᱟᱱᱟ, ᱟᱨ ᱱᱩᱭ ᱡᱟᱦᱟᱸᱭ ᱥᱟᱹᱨᱤ ᱫᱷᱚᱨᱚᱢ ᱵᱚᱭᱦᱟ, ᱱᱩᱭ ᱡᱟᱦᱟᱸ ᱯᱟᱨᱯᱟᱥ ᱛᱮ ᱞᱟᱹᱭ ᱠᱮᱫᱟ, ᱱᱚᱣᱟ ᱵᱷᱤᱰᱤᱭᱳ ᱯᱷᱩᱞ ᱡᱩᱫᱤ ᱵᱷᱤᱰᱤᱭᱳᱢ ᱧᱮᱞ ᱠᱟᱜ ᱠᱷᱟᱱ, ᱡᱮᱦᱮᱛᱩ ᱱᱚᱣᱟ ᱤᱧᱟᱹᱜ ᱪᱮᱱᱮᱞ ᱠᱷᱚᱱ ᱜᱮᱢ ᱦᱟᱛᱟᱣ ᱠᱟᱫᱟ, ᱱᱤᱥᱪᱚᱭ ᱟᱢᱮᱢ ᱵᱟᱰᱟᱭᱟ᱾ ᱛᱟᱦᱞᱮ ᱱᱚᱣᱟ ᱵᱷᱤᱰᱤᱭᱳ ᱟᱢ ᱯᱩᱨᱟᱹᱴᱟᱜ ᱧᱮᱞ ᱢᱮ ᱟᱨ ᱞᱟᱹᱭ ᱢᱮ ᱡᱮ ᱱᱚᱣᱟ ᱫᱚ ᱪᱮᱫ ᱜᱷᱚᱴᱚᱱ ᱠᱷᱚᱱ ᱛᱮᱦᱮᱧ ᱚᱱᱟ ᱠᱟᱛᱷᱟ ᱟᱡ ᱤᱥᱟᱹᱭ ᱠᱟᱛᱷᱟᱭ ᱥᱟᱵ ᱨᱟᱠᱟᱵ ᱠᱟᱫᱟ᱾ ᱢᱩᱪᱟᱹᱫ ᱦᱟᱹᱵᱤᱡ ᱪᱮᱫ ᱮ ᱞᱟᱹᱭ ᱠᱮᱫᱟ ᱱᱩᱭ ᱵᱚᱭᱦᱟ, ᱱᱚᱣᱟ ᱵᱚᱱ ᱟᱸᱡᱚᱢ ᱠᱟᱛᱮ ᱚᱱᱟ ᱯᱚᱨᱮ ᱱᱚᱣᱟ ᱵᱚᱱ ᱛᱮᱞᱟ ᱵᱚᱱ ᱮᱢᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 25 ᱨᱮ ᱚᱞ ᱢᱮᱱᱟᱜᱼᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱯᱱᱟᱨ ᱫᱟᱲᱮᱭᱟᱜᱼᱟ, ᱟᱯᱱᱟᱨ ᱦᱚᱪᱚᱣᱟᱱ ᱜᱮ᱾ ᱟᱯᱮ ᱩᱱᱠᱩ ᱢᱟᱱᱟ ᱠᱚ ᱨᱮᱭᱟᱜ ᱚᱠᱟ ᱠᱷᱚᱱ ᱚᱫᱷᱤᱠᱟᱨ ᱦᱮᱡ ᱟᱯᱮᱭᱟ ᱦᱟᱸ, ᱡᱮ ᱮᱴᱟᱜ ᱫᱷᱚᱨᱚᱢ ᱵᱟᱵᱚᱫ ᱨᱮᱢ ᱨᱚᱲ? ᱚᱱᱟᱛᱮ ᱤᱥᱟᱹᱭ ᱦᱚᱲ ᱠᱚᱫᱚ ᱯᱟᱨᱫᱟ ᱠᱚ ᱞᱟᱜᱟᱣ᱾ ᱛᱮᱦᱮᱧ ᱮᱢ ᱞᱟᱹᱭᱫᱟ ᱡᱮ ᱵᱷᱟᱨᱚᱛᱤᱭᱚ ᱥᱚᱝᱵᱤᱫᱷᱟᱱ ᱞᱟᱹᱞᱟᱹᱭ ᱠᱟᱱᱟᱭ ᱡᱮ ᱛᱮᱦᱮᱧ ᱵᱷᱟᱨᱚᱛ ᱫᱤᱥᱚᱢ ᱨᱮ ᱡᱟᱦᱟᱸ ᱫᱷᱚᱨᱚᱢ ᱜᱮ ᱟᱢᱮᱢ ᱟᱯᱱᱟᱨ ᱫᱟᱲᱮᱭᱟᱜᱼᱟ, ᱟᱨ ᱚᱱᱟ ᱨᱮᱱᱟᱜ ᱟᱹᱨᱤ ᱛᱮᱜᱮ ᱟᱞᱮᱭᱟᱜ ᱫᱷᱚᱨᱚᱢ ᱞᱮ ᱟᱯᱱᱟᱨ ᱟᱠᱟᱫᱟ, ᱱᱚᱣᱟ ᱫᱚ ᱪᱮᱫᱟᱜ ᱭᱟᱢ ᱢᱟᱱᱟᱭᱮᱫ ᱞᱮᱭᱟ? ᱟᱫᱚ ᱱᱚᱰᱮ ᱧᱮᱞ ᱢᱮ ᱵᱷᱟᱹᱭ, ᱵᱟᱭ ᱢᱟᱱᱟ ᱟᱠᱟᱫ ᱯᱮᱭᱟ ᱱᱚᱰᱮ ᱫᱚ᱾ ᱟᱢ ᱡᱟᱦᱟᱸ ᱱᱚᱜᱼᱚᱭ ᱵᱷᱩᱞᱮᱢ ᱵᱮᱠᱠᱷᱟᱭᱮᱫᱟ, ᱛᱮᱦᱮᱧ ᱵᱷᱩᱞᱮᱢ ᱵᱮᱠᱠᱷᱟᱭᱮᱫᱟ ᱥᱮ ᱫᱤᱥᱚᱢ ᱦᱚᱲ ᱛᱟᱞᱟᱨᱮ ᱱᱚᱜᱼᱚᱭ ᱡᱮ ᱢᱤᱫᱴᱟᱝ ᱵᱷᱩᱞ ᱯᱮ ᱞᱟᱹᱭᱮᱫᱟ, ᱚᱱᱟ ᱠᱟᱨᱚᱱ ᱛᱮᱜᱮ ᱛᱮᱦᱮᱧ ᱤᱧ ᱦᱚᱸ ᱱᱚᱣᱟ ᱵᱷᱤᱰᱤᱭᱳ ᱥᱟᱵ ᱨᱟᱠᱟᱵ ᱠᱟᱛᱮ ᱛᱮᱦᱮᱧ ᱛᱮᱞᱟᱧ ᱮᱢᱚᱜ ᱠᱟᱱᱟ᱾ ᱠᱟᱨᱚᱱ ᱱᱚᱰᱮ ᱡᱟᱦᱟᱸ ᱵᱷᱤᱰᱤᱭᱳ ᱞᱟᱹᱭ ᱠᱮᱫᱟ ᱡᱮ ᱱᱩᱠᱩ ᱫᱚ ᱤᱥᱟᱹᱭ ᱫᱚ ᱟᱞᱮ ᱟᱛᱳ ᱠᱚ ᱦᱮᱡ ᱞᱮᱱᱟ ᱟᱨ ᱯᱚᱨᱫᱟ ᱨᱮ ᱚᱱᱟ ᱠᱚ ᱩᱫᱩᱜ ᱟᱞᱮ ᱠᱟᱱᱟ, ᱢᱮᱱᱠᱷᱟᱱ ᱟᱞᱮ ᱞᱮ ᱵᱩᱡᱽ ᱠᱮᱫᱟ ᱡᱮ ᱱᱚᱣᱟ ᱫᱚ ᱵᱷᱩᱞ ᱰᱟᱦᱟᱨ ᱛᱮᱞᱮ ᱠᱚ ᱤᱫᱤᱭᱮᱫ ᱞᱮᱭᱟ, ᱚᱱᱟ ᱠᱟᱨᱚᱱ ᱛᱮᱜᱮ ᱟᱞᱮ ᱫᱚ ᱵᱟᱞᱮ ᱪᱟᱞᱟᱣ ᱞᱮᱱᱟ᱾ ᱟᱫᱚ ᱚᱱᱟ ᱫᱚ ᱟᱡᱟᱜ ᱟᱠᱚᱣᱟᱜ ᱵᱮᱠᱛᱤᱜᱚᱛᱚ ᱢᱚᱛᱟᱢᱚᱛ ᱠᱟᱱᱟ, ᱥᱮ ᱢᱤᱫᱴᱟᱝ ᱦᱚᱲᱟᱜ ᱟᱡᱟᱜ ᱵᱮᱠᱛᱤᱜᱚᱛᱚ ᱢᱚᱛᱟᱢᱚᱛ ᱛᱟᱦᱮᱸ ᱫᱟᱲᱮᱭᱟᱛᱟᱭᱟ, ᱩᱱᱤ ᱪᱟᱞᱟᱣ ᱦᱚᱸᱭ ᱫᱟᱲᱮᱭᱟᱜᱼᱟ, ᱵᱟᱝ ᱦᱚᱸᱭ ᱫᱟᱲᱮᱭᱟᱜᱼᱟ, ᱚᱱᱟᱜᱮ ᱟᱡ ᱮ ᱞᱟᱹᱞᱟᱹᱭ ᱠᱟᱱᱟ᱾ ᱚᱱᱟᱜᱮ ᱟᱡ ᱮ ᱞᱟᱹᱭ ᱠᱟᱱᱟ᱾ ᱚᱱᱟ ᱟᱛᱳ ᱨᱮᱱ ᱦᱚᱲ ᱱᱚᱣᱟ ᱜᱮᱠᱚ ᱞᱟᱹᱞᱟᱹᱭ ᱠᱟᱱᱟ ᱡᱮ ᱟᱞᱮ ᱱᱚᱰᱮ ᱤᱥᱟᱹᱭ ᱫᱷᱚᱨᱚᱢ ᱦᱚᱲ ᱯᱨᱚᱪᱟᱨ ᱠᱚ ᱦᱮᱡ ᱞᱮᱱᱟ, ᱯᱚᱨᱫᱟ ᱨᱮᱠᱚ ᱩᱫᱩᱜ ᱠᱟᱫᱟ, ᱴᱤᱵᱷᱤ ᱨᱮᱠᱚ ᱩᱫᱩᱜ ᱠᱟᱫᱟ, ᱟᱞᱮ ᱱᱚᱣᱟ ᱵᱷᱩᱞ ᱰᱟᱦᱟᱨ ᱛᱮᱠᱚ ᱤᱫᱤᱭᱮᱫ ᱞᱮ ᱛᱟᱦᱮᱸᱜᱼᱟ ᱟᱠᱚᱣᱟᱜ ᱢᱚᱱᱮᱛᱮ᱾ ᱱᱚᱣᱟ ᱫᱚ ᱟᱠᱚᱣᱟᱜ ᱢᱚᱱᱮᱛᱮ ᱵᱷᱩᱞ ᱰᱟᱦᱟᱨ ᱠᱟᱱᱟ, ᱦᱩᱭ ᱜᱮ ᱫᱟᱲᱮᱭᱟᱜᱼᱟ᱾ ᱛᱮᱦᱮᱧ ᱵᱷᱟᱨᱚᱛᱤᱭᱚ ᱥᱚᱝᱵᱤᱫᱷᱟᱱ ᱜᱮ ᱞᱟᱹᱭ ᱠᱟᱱᱟᱭ ᱛᱚ ᱡᱮ ᱤᱧᱟᱹᱜ ᱤᱪᱪᱷᱟᱹ ᱥᱮ ᱤᱧᱟᱹᱜ ᱟᱯᱟᱱ ᱟᱹᱯᱤᱱᱟᱜ ᱤᱧᱟᱹᱜ ᱢᱚᱨᱡᱤ ᱠᱟᱱᱟ, ᱥᱮ ᱤᱧ ᱚᱠᱟᱨᱤᱧ ᱛᱟᱦᱮᱱᱟ ᱵᱟᱹᱧ ᱛᱟᱦᱮᱱᱟ, ᱚᱱᱟ ᱫᱚ ᱤᱧᱟᱹᱜ ᱵᱮᱯᱟᱨ ᱠᱟᱱᱟ᱾ ᱛᱟᱦᱚᱞᱮ ᱩᱱᱤ ᱡᱩᱫᱤ ᱟᱡ ᱢᱚᱱᱮ ᱠᱟᱫᱟ ᱚᱱᱟ ᱵᱷᱩᱞ ᱰᱟᱦᱟᱨ ᱠᱟᱱᱟ, ᱛᱟᱦᱚᱞᱮ ᱵᱟᱹᱲᱤᱡ ᱛᱚ ᱵᱟᱭ ᱢᱚᱱᱮ ᱠᱟᱫᱟ, ᱵᱟᱭ ᱪᱟᱞᱟᱣ ᱠᱟᱱᱟ᱾ ᱟᱫᱚ ᱱᱚᱣᱟ ᱫᱚ ᱪᱮᱫ ᱪᱤᱠᱟᱹᱛᱮ ᱫᱳᱥ ᱦᱩᱭᱮᱱ ᱛᱟᱭᱟ? ᱟᱢᱮᱢ ᱞᱟᱹᱞᱟᱹᱭ ᱠᱟᱱᱟ ᱟᱨᱴᱤᱠᱮᱞ 25 ᱨᱮ ᱚᱞ ᱦᱮᱱᱟᱜᱼᱟ ᱵᱟᱝᱢᱟ ᱡᱮ ᱡᱟᱦᱟᱸ ᱫᱷᱚᱨᱚᱢ ᱜᱮ ᱡᱟᱦᱟᱸᱭ ᱢᱟᱱᱟᱣ ᱵᱟᱛᱟᱣ ᱫᱟᱲᱮᱭᱟᱜᱼᱟ᱾ ᱛᱟᱦᱚᱞᱮ ᱡᱩᱫᱤ ᱡᱟᱦᱟᱸᱭ ᱦᱚᱲ ᱡᱟᱦᱟᱸ ᱫᱷᱚᱨᱚᱢ ᱜᱮ ᱡᱩᱫᱤ ᱢᱟᱱᱟᱣ ᱵᱟᱛᱟᱣ ᱫᱟᱲᱮᱭᱟᱜᱼᱟᱭ, ᱛᱟᱦᱚᱞᱮ ᱠᱷᱟᱱ ᱟᱯᱮ ᱡᱟᱦᱟᱸ ᱯᱮ ᱩᱫᱩᱜ ᱟᱠᱟᱫᱮᱭᱟ ᱯᱚᱨᱫᱟ ᱨᱮ, ᱚᱱᱟ ᱵᱟᱝ ᱦᱚᱸᱭ ᱢᱟᱱᱟᱣ ᱵᱟᱛᱟᱣ ᱫᱟᱲᱮᱭᱟᱜᱼᱟ᱾ ᱛᱟᱦᱚᱞᱮ ᱚᱱᱟ ᱡᱩᱫᱤ ᱵᱟᱭ ᱢᱟᱱᱟᱣ ᱵᱟᱛᱟᱣ ᱫᱟᱲᱮᱭᱟᱜᱼᱟ, ᱟᱡ ᱡᱩᱫᱤ ᱢᱚᱱᱮᱭᱟ ᱡᱮ ᱚᱱᱟ ᱫᱚ ᱵᱷᱩᱞ ᱰᱟᱦᱟᱨ ᱠᱟᱱᱟ, ᱛᱟᱦᱚᱞᱮ ᱟᱡ ᱵᱷᱩᱞ ᱰᱟᱦᱟᱨ ᱜᱮᱭ ᱞᱟᱹᱭᱟᱭ, ᱠᱟᱨᱚᱱ ᱟᱡ ᱵᱟᱭ ᱢᱟᱱᱟᱣ ᱵᱟᱛᱟᱣ ᱫᱟᱲᱮ ᱠᱟᱫᱟ᱾ ᱛᱮᱦᱮᱧ ᱵᱟᱭ ᱢᱟᱱᱟᱣ ᱵᱟᱛᱟᱣ ᱟᱠᱟᱫ ᱠᱷᱟᱹᱛᱤᱨ ᱜᱮ ᱟᱡᱟᱜ ᱚᱱᱟ ᱵᱟᱹᱲᱤᱡ ᱠᱟᱱ ᱛᱟᱭᱟ ᱥᱮ ᱵᱷᱩᱞ ᱠᱟᱱ ᱛᱟᱭᱟ ᱥᱮ ᱱᱚᱣᱟ ᱥᱚᱝᱵᱤᱫᱷᱟᱱᱮ ᱞᱚᱝᱜᱷᱚᱱ ᱟᱠᱟᱫᱟ, ᱱᱚᱣᱟ ᱫᱚ ᱡᱩᱠᱛᱤ ᱡᱚᱛᱟ ᱵᱟᱝ ᱠᱟᱱ ᱛᱟᱢᱟ ᱵᱷᱟᱹᱭ᱾ ᱵᱷᱟᱜᱮ ᱪᱮᱦᱨᱟ ᱟᱢ ᱦᱚᱸ ᱵᱩᱡᱽ ᱢᱮ ᱟᱨ ᱵᱷᱟᱜᱮ ᱪᱮᱦᱨᱟ ᱟᱢ ᱦᱚᱸ ᱟᱨᱴᱤᱠᱮᱞ ᱯᱟᱲᱦᱟᱣ ᱢᱮ᱾ ᱟᱢ ᱡᱟᱦᱟᱸ ᱛᱮᱦᱮᱧᱮᱢ ᱞᱟᱹᱞᱟᱹᱭ ᱠᱟᱱᱟ ᱡᱮ ᱥᱚᱝᱵᱤᱫᱷᱟᱱ ᱤᱧᱮ ᱯᱟᱣᱟᱨᱮ ᱮᱢ ᱟᱠᱟᱫᱤᱧᱟ, ᱤᱧ ᱡᱟᱦᱟᱸᱭ ᱦᱚᱲ ᱡᱟᱦᱟᱱᱟᱜ ᱫᱷᱚᱨᱚᱢ ᱨᱮᱜᱮ ᱛᱟᱦᱮᱸ ᱫᱟᱲᱮᱭᱟᱜᱼᱟ, ᱥᱚᱝᱵᱤᱫᱷᱟᱱ ᱱᱚᱣᱟ ᱦᱚᱸ ᱯᱟᱣᱟᱨᱮ ᱮᱢ ᱟᱠᱟᱫᱮᱭᱟ, ᱢᱤᱫᱴᱟᱝ ᱦᱚᱲ ᱟᱢ ᱵᱟᱢ ᱫᱷᱚᱨᱢᱤᱭᱚᱠᱚᱨᱚᱱ ᱫᱟᱲᱮᱭᱟᱭᱟ᱾ ᱟᱢ ᱢᱤᱫᱴᱟᱝ ᱦᱚᱲ ᱵᱟᱢ ᱫᱷᱚᱨᱢᱤᱭᱚᱠᱚᱨᱚᱱ ᱫᱟᱲᱮᱭᱟᱭᱟ, ᱠᱟᱨᱚᱱ ᱟᱢ ᱫᱷᱚᱨᱢᱚ ᱨᱮ ᱵᱟᱢ ᱟᱹᱜᱩ ᱫᱟᱲᱮᱭᱟᱭᱟ ᱡᱳᱨ ᱠᱟᱛᱮᱫ, ᱥᱮ ᱩᱱᱤ ᱵᱩᱞᱟᱹ ᱵᱩᱞᱤ ᱠᱟᱛᱮᱫ, ᱥᱮ ᱩᱱᱤ ᱜᱨᱟᱥ ᱠᱟᱛᱮᱫ, ᱱᱚᱣᱟ ᱟᱢᱟᱜ ᱚᱫᱷᱤᱠᱟᱨ ᱵᱟᱹᱱᱩᱜᱼᱟ᱾ ᱟᱢ ᱟᱢ ᱞᱮᱠᱟᱛᱮ ᱟᱢ ᱞᱟᱹᱭ ᱛᱟᱢ, ᱯᱟᱥᱱᱟᱣ ᱛᱟᱢ, ᱯᱨᱚᱪᱟᱨ ᱛᱟᱢ, ᱟᱢ ᱮᱢ ᱫᱟᱲᱮᱭᱟᱜᱼᱟ᱾ ᱢᱮᱱᱠᱷᱟᱱ ᱟᱢ ᱡᱚᱠᱷᱚᱱ ᱜᱮ ᱢᱤᱫᱴᱟᱝ ᱟᱛᱳᱢ ᱪᱟᱞᱟᱣ ᱠᱟᱱᱟ, ᱚᱱᱟ ᱟᱛᱳ ᱛᱚ ᱵᱷᱟᱹᱭ ᱟᱢᱟᱜ ᱫᱚ ᱵᱟᱝ ᱠᱟᱱᱟ᱾ ᱛᱟᱦᱚᱞᱮ ᱟᱢ ᱡᱚᱠᱷᱚᱱᱮᱢ ᱪᱟᱞᱟᱜ ᱠᱟᱱᱟ ᱚᱱᱟ ᱟᱛᱳ, ᱛᱟᱨ ᱢᱟᱱᱮ ᱩᱱᱠᱩ ᱦᱚᱲ ᱟᱢ ᱫᱷᱚᱨᱢᱤᱭᱚᱠᱚᱨᱚᱱ ᱞᱟᱹᱜᱤᱫ ᱜᱮᱛᱚᱢ ᱪᱟᱞᱟᱜ ᱠᱟᱱᱟ᱾ ᱠᱟᱨᱚᱱ ᱟᱢ ᱴᱷᱮᱱ ᱛᱚ ᱩᱱᱠᱩ ᱵᱟᱠᱚ ᱪᱟᱞᱟᱣ ᱠᱟᱱᱟ᱾ ᱟᱢ ᱴᱷᱮᱱ ᱡᱩᱫᱤ ᱠᱚ ᱪᱟᱞᱟᱣ ᱠᱚᱜᱼᱟ, ᱟᱢᱟᱜ ᱡᱟᱦᱟᱸ ᱴᱷᱟᱶ ᱠᱟᱱᱟ ᱫᱷᱚᱨᱢᱚ ᱯᱨᱚᱪᱟᱨ ᱨᱮᱱᱟᱜ ᱥᱮ ᱫᱷᱚᱨᱢᱚ ᱪᱟᱨᱪᱟᱣ ᱨᱮᱱᱟᱜ ᱟᱢᱟᱜ ᱡᱟᱦᱟᱸ ᱴᱷᱟᱶ ᱠᱟᱱᱟ, ᱚᱱᱟ ᱡᱟᱭᱜᱟ ᱨᱮ ᱡᱚᱠᱷᱚᱱ ᱢᱤᱫᱴᱟᱝ ᱦᱚᱲᱮ ᱪᱟᱞᱟᱜᱼᱟ, ᱪᱟᱞᱟᱣ ᱠᱟᱛᱮᱫ ᱟᱢᱟᱜ ᱫᱷᱚᱨᱢᱚ ᱡᱩᱫᱤ ᱦᱟᱛᱟᱣᱟᱭ, ᱛᱟᱦᱚᱞᱮ ᱠᱷᱟᱱ ᱚᱱᱟ ᱫᱚ ᱵᱟᱝ ᱠᱟᱱᱟ ᱵᱟᱹᱲᱤᱡ ᱫᱚ᱾ ᱢᱮᱱᱠᱷᱟᱱ ᱟᱢ ᱛᱮᱦᱮᱧ ᱢᱤᱫᱴᱟᱝ ᱟᱛᱳᱢ ᱪᱟᱞᱟᱣ ᱠᱟᱱᱟ, ᱠᱟᱨᱚᱱ ᱚᱱᱟ ᱟᱛᱳ ᱨᱮ ᱪᱟᱞᱟᱣ ᱜᱮᱛᱚ ᱟᱢᱟᱜ ᱚᱯᱚᱨᱟᱫᱷ ᱠᱟᱱᱟ᱾ ᱟᱢ ᱫᱷᱚᱨᱢᱚ ᱵᱟᱢ ᱯᱨᱚᱪᱟᱨ ᱫᱟᱲᱮᱭᱟᱜᱼᱟ ᱚᱱᱠᱟ ᱠᱟᱛᱮᱫ᱾ ᱢᱤᱫᱴᱟᱝ ᱟᱛᱳ ᱨᱮ ᱪᱟᱞᱟᱣ ᱠᱟᱛᱮᱫ ᱟᱢ ᱚᱱᱟ ᱫᱷᱚᱨᱢᱚ ᱵᱟᱢ ᱯᱨᱚᱪᱟᱨ ᱫᱟᱲᱮᱭᱟᱜᱼᱟ, ᱚᱱᱟ ᱫᱚ ᱥᱚᱝᱵᱤᱫᱷᱟᱱ ᱵᱟᱭ ᱮᱢᱟᱢᱟ ᱚᱱᱟ ᱨᱟᱭᱤᱴ ᱫᱚ᱾ ᱠᱟᱨᱚᱱ ᱟᱢᱟᱜ ᱡᱟᱭᱜᱟ ᱨᱮ ᱩᱱᱤ ᱦᱚᱲ ᱪᱟᱞᱟᱣ ᱠᱟᱛᱮᱫ ᱫᱷᱚᱨᱢᱚᱭ ᱪᱚᱨᱪᱟ ᱫᱟᱲᱮᱭᱟᱜᱼᱟ, ᱫᱷᱚᱨᱢᱚ ᱟᱡᱛᱮ ᱦᱟᱛᱟᱣ ᱫᱟᱲᱮᱭᱟᱜᱼᱟ᱾ ᱢᱮᱱᱠᱷᱟᱱ ᱱᱩᱠᱩ ᱢᱟ ᱟᱡᱛᱮ ᱵᱟᱠᱚ ᱪᱟᱞᱟᱣ ᱠᱟᱱᱟ ᱟᱢ ᱴᱷᱮᱱ, ᱩᱱᱠᱩ ᱢᱟ ᱟᱯᱮ ᱯᱮ ᱪᱟᱞᱟᱣ ᱠᱟᱱᱟ ᱵᱷᱟᱹᱭ᱾ ᱡᱟᱦᱟᱸ ᱟᱛᱳ ᱨᱮᱱᱟᱜ ᱠᱟᱛᱷᱟᱢ ᱞᱟᱹᱭᱫᱟ, ᱫᱷᱚᱨᱢᱚ ᱯᱨᱚᱪᱟᱨ ᱨᱮ, ᱯᱚᱨᱫᱟ ᱛᱮ ᱥᱮ ᱴᱤᱵᱷᱤ ᱛᱮ ᱡᱟᱦᱟᱸ ᱨᱮᱠᱚ ᱩᱫᱩᱜ ᱟᱠᱚ ᱠᱟᱱᱟ, ᱚᱱᱟ ᱢᱟ ᱱᱩᱠᱩ ᱠᱚ ᱟᱯᱮ ᱯᱮ ᱪᱟᱞᱟᱣ ᱠᱟᱱᱟ᱾ ᱠᱟᱨᱚᱱ ᱤᱥᱟᱹᱭ ᱫᱷᱚᱨᱚᱢ ᱦᱚᱲ ᱠᱚ ᱪᱟᱞᱟᱣ ᱠᱟᱱᱟ ᱚᱱᱟ ᱡᱟᱭᱜᱟ ᱨᱮ᱾ ᱚᱱᱟ ᱡᱟᱭᱜᱟ ᱨᱮ ᱤᱥᱟᱹᱭ ᱫᱷᱚᱨᱚᱢ ᱪᱟᱞᱟᱣ ᱠᱟᱛᱮᱫ ᱩᱱᱠᱩ ᱡᱟᱦᱟᱸᱭ ᱥᱟᱹᱨᱤ ᱫᱷᱚᱨᱚᱢ ᱦᱚᱲ ᱠᱚ, ᱱᱤᱯᱷᱩᱴ ᱱᱤᱨᱞᱟᱹ ᱡᱟᱦᱟᱸᱭ ᱥᱟᱹᱨᱤ ᱫᱷᱚᱨᱚᱢ ᱥᱟᱱᱛᱟᱲ ᱠᱟᱱᱟ ᱠᱚ, ᱩᱱᱠᱩ ᱦᱚᱲ ᱛᱮᱦᱮᱧ ᱯᱮ ᱵᱩᱡᱷᱟᱹᱣᱮᱫ ᱠᱚᱣᱟ ᱛᱚ᱾ ᱩᱱᱠᱩ ᱯᱮ ᱵᱩᱡᱷᱟᱹᱣᱮᱫ ᱠᱚᱛᱮ ᱡᱮ ᱱᱚᱰᱮ ᱟᱯᱮ ᱦᱤᱡᱩᱜ ᱯᱮ, ᱯᱚᱨᱫᱟ ᱨᱮᱯᱮ ᱩᱫᱩᱜ ᱟᱠᱚ ᱠᱟᱱᱟ᱾ ᱫᱷᱚᱨᱢᱤᱭᱚᱠᱚᱨᱚᱱ ᱵᱟᱝ ᱠᱟᱱᱟ ᱠᱤ? ᱚᱱᱟ ᱠᱤ ᱫᱷᱚᱨᱢᱤᱭᱚᱠᱚᱨᱚᱱ ᱵᱟᱝ ᱠᱟᱱᱟ? ᱪᱮᱫ ᱟᱨᱴᱤᱠᱮᱞ ᱞᱟᱹᱭ ᱫᱟ ᱵᱷᱟᱹᱭ? ᱟᱯᱮ ᱡᱟᱦᱟᱸ ᱯᱮ ᱯᱨᱚᱪᱟᱨ ᱮᱫᱟ, ᱟᱯᱮ ᱞᱮᱠᱟᱛᱮ ᱯᱨᱚᱪᱟᱨ ᱯᱮ, ᱚᱥᱩᱵᱤᱫᱷᱟ ᱵᱟᱹᱱᱩᱜᱼᱟ, ᱢᱮᱱᱠᱷᱟᱱ ᱡᱟᱦᱟᱸ ᱮᱴᱟᱜ ᱦᱚᱲᱟᱜ ᱟᱛᱳ ᱨᱮ ᱪᱟᱞᱟᱣ ᱠᱟᱛᱮᱫ, ᱠᱟᱨᱚᱱ ᱚᱱᱟ ᱫᱚ ᱟᱢᱟᱜ ᱫᱷᱚᱨᱢᱚ ᱯᱨᱚᱪᱟᱨ ᱨᱮᱱᱟᱜ ᱴᱷᱟᱶ ᱫᱚ ᱵᱟᱝ ᱠᱟᱱ ᱛᱟᱢᱟ᱾ ᱟᱢᱟᱜ ᱡᱟᱦᱟᱸ ᱫᱷᱚᱨᱢᱚ ᱯᱨᱚᱪᱟᱨ ᱨᱮᱱᱟᱜ ᱴᱷᱟᱶ ᱫᱚ ᱚᱱᱟ ᱜᱤᱨᱡᱟ ᱠᱟᱱᱟ ᱥᱮ ᱟᱢᱟᱜ ᱪᱟᱨᱪ ᱠᱟᱱᱟ, ᱚᱸᱰᱮ ᱠᱟᱱᱟ᱾ ᱟᱢ ᱢᱤᱫᱴᱟᱝ ᱟᱛᱳ ᱨᱮ ᱪᱟᱞᱟᱣ ᱠᱟᱛᱮᱫ ᱡᱚᱠᱷᱚᱱ ᱢᱤᱫᱴᱟᱝ ᱫᱷᱚᱨᱢᱚᱢ ᱯᱨᱚᱪᱟᱨᱟ, ᱛᱟᱨ ᱢᱟᱱᱮ ᱚᱱᱟ ᱫᱚ ᱫᱷᱚᱨᱢᱤᱭᱚᱠᱚᱨᱚᱱ ᱠᱟᱱᱟ᱾ ᱵᱟᱲᱟᱭᱟᱢ ᱥᱮ ᱵᱟᱝ, ᱚᱱᱟ ᱵᱮᱥ ᱪᱮᱦᱨᱟ ᱵᱟᱰᱟᱭ ᱢᱮ᱾ ᱟᱨ ᱱᱚᱜᱼᱚ ᱱᱟ ᱵᱷᱤᱰᱤᱭᱳ ᱤᱫᱤ ᱠᱟᱛᱮᱫ ᱟᱢᱟᱜ ᱡᱮ ᱚᱠᱟ ᱴᱷᱮᱱ ᱦᱟᱹᱥᱩ, ᱤᱧ ᱵᱟᱹᱧ ᱵᱟᱰᱟᱭ ᱠᱟᱫᱟ᱾ ᱟᱨ ᱤᱧᱟᱹᱜ ᱫᱚ ᱦᱟᱹᱥᱩ ᱠᱟᱱᱟ ᱱᱚᱣᱟ ᱜᱮ ᱠᱟᱱᱟ, ᱠᱟᱨᱚᱱ ᱤᱧᱟᱹᱜ ᱡᱟᱦᱟᱸ ᱦᱟᱹᱥᱩ ᱠᱟᱱᱟ ᱞᱟᱹᱭᱟᱢ ᱠᱟᱱᱟ, ᱟᱢ ᱡᱮ ᱵᱷᱩᱞᱮᱢ ᱵᱩᱡᱷᱟᱹᱣ, ᱱᱩᱭᱮᱢ ᱯᱨᱚᱢᱟᱱᱮ ᱠᱟᱱᱟ, ᱱᱩᱭ ᱡᱮ ᱱᱚᱜᱼᱚᱭ ᱫᱤᱥᱚᱢ ᱦᱚᱲ ᱛᱟᱞᱟᱨᱮ ᱵᱷᱩᱞᱮᱢ ᱵᱮᱠᱠᱷᱟᱭᱮ ᱠᱟᱱᱟ, ᱱᱚᱣᱟ ᱠᱷᱟᱹᱛᱤᱨ ᱜᱮ ᱤᱧ ᱨᱤᱯᱞᱮ ᱵᱷᱤᱰᱤᱭᱳ ᱟᱹᱜᱩ ᱛᱤᱧ ᱵᱟᱫᱽᱫᱷᱚᱭᱮᱱᱟ᱾ ᱛᱚ ᱵᱮᱥ ᱪᱮᱦᱨᱟ ᱵᱟᱲᱟᱭ ᱛᱟᱵᱚᱱ ᱯᱮ, ᱟᱨ ᱱᱚᱝᱠᱟ ᱫᱚ ᱨᱤᱯᱞᱮ ᱫᱚ ᱟᱞᱚᱯᱮ ᱟᱹᱜᱩᱭ ᱛᱟᱵᱚᱱᱟ᱾ ᱡᱩᱫᱤ ᱟᱢᱟᱜ ᱥᱟᱹᱨᱤᱜᱮ ᱱᱚᱣᱟ ᱤᱫᱤ ᱠᱟᱛᱮᱫ ᱜᱟᱞᱢᱟᱨᱟᱣ ᱛᱮᱱᱟᱜ ᱦᱮᱱᱟᱜ ᱛᱟᱢᱟ, ᱥᱟᱱᱛᱟᱲ ᱫᱤᱥᱚᱢ ᱴᱤᱵᱷᱤ ᱨᱮ ᱟᱢ ᱦᱤᱡᱩᱜ ᱢᱮ, ᱟᱨ ᱵᱟᱠᱷᱟᱱ ᱟᱢ ᱞᱟᱹᱭ ᱢᱮ ᱚᱠᱟ ᱡᱟᱭᱜᱟ ᱨᱮ ᱪᱟᱞᱟᱜ ᱦᱩᱭᱩᱜ, ᱚᱠᱟ ᱞᱮᱠᱟ ᱳᱭᱮᱵᱤᱱᱟᱨ ᱛᱮ ᱜᱟᱞᱢᱟᱨᱟᱣ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱫᱷᱚᱨᱚᱢ ᱤᱫᱤ ᱠᱟᱛᱮ ᱵᱚᱱ ᱜᱟᱞᱢᱟᱨᱟᱣᱟ᱾ ᱛᱚ ᱟᱥᱚᱜ ᱤᱧ ᱵᱩᱡᱽ ᱠᱮᱫᱟᱢ, ᱟᱨ ᱡᱩᱫᱤ ᱚᱱᱠᱟᱱᱟᱜ ᱰᱤᱵᱮᱴ ᱛᱟᱦᱮᱱ ᱛᱟᱵᱚᱱᱟ, ᱨᱚᱯᱚᱲ ᱛᱟᱵᱚᱱ ᱯᱮ, ᱚᱥᱩᱵᱤᱫᱷᱟ ᱵᱟᱹᱱᱩᱜᱼᱟ᱾ ᱫᱤᱱᱟᱹᱢ ᱫᱤᱱ ᱜᱮᱞᱮ ᱞᱟᱹᱞᱟᱹᱭ ᱠᱟᱱᱟ ᱡᱮ ᱱᱚᱝᱠᱟᱱᱟᱜ ᱡᱩᱫᱤ ᱨᱚᱯᱚᱲ ᱛᱟᱦᱮᱱᱟ ᱟᱵᱚ ᱠᱚ ᱛᱟᱞᱟᱨᱮ, ᱛᱮᱦᱮᱧ ᱨᱚᱯᱚᱲ ᱫᱟᱲᱮᱭᱟᱜ ᱯᱮ, ᱚᱥᱩᱵᱤᱫᱷᱟ ᱵᱟᱹᱱᱩᱜᱼᱟ᱾ ᱟᱞᱮ ᱫᱤᱱᱟᱹᱢ ᱫᱤᱱ ᱜᱮᱞᱮ ᱟᱞᱮᱭᱟᱜ ᱚᱠᱛᱚ ᱞᱮ ᱮᱢᱟ ᱫᱷᱚᱨᱚᱢ ᱤᱫᱤ ᱠᱟᱛᱮ ᱨᱚᱯᱚᱲ ᱨᱮᱱᱟᱜ᱾ ᱱᱚᱝᱠᱟᱱᱟᱜ ᱵᱷᱤᱰᱤᱭᱳ ᱵᱮᱱᱟᱣ ᱞᱟᱹᱜᱤᱫ ᱟᱯᱮ ᱠᱚᱴᱷᱮᱱ ᱫᱟᱲᱮᱧ ᱠᱷᱚᱡᱚᱜᱼᱟ ᱫᱤᱱᱟᱹᱢ ᱫᱤᱱ ᱜᱮ, ᱡᱮ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱢᱩᱪᱟᱹᱫ ᱦᱟᱹᱵᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾